ᱥᱟᱱᱛᱟᱞᱤ ᱱᱮᱴ ᱥᱮᱴ WBCC YouTube ᱯᱟᱦᱴᱟ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱱᱚᱰᱮ ᱵᱚᱱ ᱧᱮᱞ ᱧᱟᱢ ᱮᱫᱟ, ᱢᱤᱫᱴᱟᱝ ᱥᱟᱦᱤᱛᱤᱭᱟᱜ ᱧᱩᱛᱩᱢ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱰᱚᱢᱟᱱ ᱦᱟᱸᱥᱫᱟ ᱜᱚᱢᱠᱮ᱾ ᱥᱟᱱᱛᱟᱲ ᱥᱟᱶᱦᱮᱫ ᱨᱮ ᱩᱱᱤᱭᱟᱜ ᱮᱱᱮᱢ ᱟᱹᱰᱤ ᱟᱭᱢᱟ ᱜᱮ ᱢᱮᱱᱟᱜ ᱟᱠᱟᱫᱟ᱾ ᱩᱱᱤᱭᱟᱜ ᱡᱟᱱᱟᱢ ᱱᱚᱰᱮ ᱡᱟᱦᱟᱸ ᱧᱮᱞᱚᱜ ᱠᱟᱱᱟ 1930 ᱠᱷᱚᱱ 1992᱾ ᱟᱫᱚ ᱱᱩᱭ ᱰᱚᱢᱟᱱ ᱦᱟᱸᱥᱫᱟ ᱜᱚᱢᱠᱮ ᱫᱚ ᱥᱟᱱᱛᱟᱞᱤ ᱱᱮᱴ ᱥᱤᱞᱮᱵᱟᱥ ᱡᱟᱦᱟᱸ ᱢᱮᱱᱟᱜ ᱟᱠᱟᱫᱟ ᱥᱮ ᱥᱮᱴ ᱥᱤᱞᱮᱵᱟᱥ, ᱚᱱᱟ ᱨᱮᱱ ᱢᱤᱫᱴᱟᱝ ᱥᱟᱦᱤᱛᱤᱭᱟᱹ ᱠᱚᱣᱟᱜ ᱡᱟᱦᱟᱸ ᱴᱚᱯᱤᱠ ᱢᱮᱱᱟᱜ ᱟᱠᱟᱫᱟ, ᱥᱟᱦᱤᱛᱤᱭᱟᱹ ᱠᱚ ᱡᱟᱦᱟᱸ ᱢᱮᱱᱟᱜ ᱟᱠᱟᱫ ᱠᱚᱣᱟ, ᱚᱸᱰᱮ ᱦᱚᱸ ᱱᱩᱭ ᱰᱚᱢᱟᱱ ᱦᱟᱸᱥᱫᱟ ᱜᱚᱢᱠᱮ ᱢᱮᱱᱟᱭ ᱠᱟᱫᱮᱭᱟ᱾ ᱥᱟᱦᱤᱛᱤᱭᱟᱹ ᱩᱯᱨᱩᱢ ᱞᱮᱠᱟᱛᱮ ᱚᱸᱰᱮ ᱩᱱᱤ ᱵᱟᱰᱟᱭ ᱦᱩᱭᱩᱜ ᱛᱟᱵᱚᱱᱟ ᱥᱮ ᱩᱱᱤᱭᱟᱜ ᱥᱟᱶᱦᱮᱫ ᱪᱟᱨᱪᱟ ᱤᱫᱤ ᱠᱟᱛᱮ ᱵᱟᱰᱟᱭ ᱦᱩᱭᱩᱜ ᱛᱟᱵᱚᱱᱟ᱾ ᱚᱱᱟ ᱞᱮᱠᱟᱛᱮ ᱛᱮᱦᱮᱧᱟᱜ ᱵᱷᱤᱰᱤᱭᱳ ᱫᱚ ᱩᱱᱤ ᱤᱫᱤ ᱠᱟᱛᱮᱫ ᱜᱮ, ᱰᱚᱢᱟᱱ ᱦᱟᱸᱥᱫᱟ ᱜᱚᱢᱠᱮᱭᱟᱜ ᱩᱯᱨᱩᱢ ᱥᱮ ᱩᱱᱤᱭᱟᱜ ᱥᱟᱶᱦᱮᱫ ᱪᱟᱨᱪᱟ ᱠᱟᱹᱢᱤ, ᱩᱱᱤᱭᱟᱜ ᱚᱲᱮ ᱚᱲᱯᱟᱨ ᱤᱫᱤ ᱠᱟᱛᱮᱫ ᱵᱚᱱ ᱜᱟᱞᱢᱟᱨᱟᱣᱟ᱾ ᱱᱚᱰᱮ ᱩᱱᱤᱭᱟᱜ ᱩᱯᱨᱩᱢ ᱞᱮᱠᱟᱛᱮ ᱵᱚᱱ ᱧᱮᱞ ᱮᱫᱟ ᱥᱮ ᱡᱟᱱᱟᱢ ᱩᱯᱨᱩᱢ ᱵᱚᱱ ᱧᱮᱞ ᱮᱫᱟ, ᱥᱮᱫᱟᱭ ᱵᱤᱦᱟᱨ ᱯᱚᱱᱚᱛ, ᱱᱟᱦᱟᱜ ᱫᱚ ᱡᱷᱟᱲᱠᱷᱚᱸᱰ, ᱯᱩᱨᱩᱵ ᱥᱤᱝᱵᱷᱩᱢ ᱡᱮᱞᱟ, ᱪᱟᱠᱩᱞᱤᱭᱟᱹ ᱥᱩᱨ ᱪᱮᱫ ᱞᱮᱫᱟᱭ, ᱵᱚᱨᱰᱤ ᱠᱟᱱᱯᱩᱨ, ᱵᱚᱨᱰᱤ ᱠᱟᱱᱯᱩᱨ ᱢᱮᱱᱫᱚ ᱵᱟ ᱵᱟᱲᱰᱤ ᱦᱚᱸᱠᱚ ᱢᱮᱛᱟᱜᱼᱟ ᱚᱱᱟ ᱟᱹᱛᱩ ᱧᱩᱛᱩᱢ᱾ ᱟᱨ ᱡᱟᱱᱟᱢ ᱫᱚ ᱦᱩᱭᱩᱜ ᱠᱟᱱᱟ 1930 ᱥᱟᱞ ᱨᱮ, 1 ᱡᱩᱞᱟᱭ ᱰᱚᱢᱟᱱ ᱦᱟᱸᱥᱫᱟ ᱜᱚᱢᱠᱮ ᱫᱚᱭ ᱡᱟᱱᱟᱢ ᱞᱮᱱᱟ᱾ ᱛᱟᱦᱚᱞᱮ ᱱᱚᱣᱟ ᱩᱱᱤᱭᱟᱜ ᱡᱟᱱᱟᱢ ᱩᱯᱨᱩᱢ ᱫᱚ ᱱᱚᱰᱮ ᱠᱷᱚᱱᱟᱜ ᱫᱚ ᱦᱚᱭᱛᱳ ᱥᱟᱵ ᱯᱮ ᱡᱮ ᱡᱟᱦᱟᱸ ᱠᱚᱫᱚ ᱦᱩᱭᱩᱜ ᱠᱟᱱᱟ ᱡᱮ ᱩᱱᱤᱭᱟᱜ ᱩᱯᱨᱩᱢ ᱵᱟ ᱩᱱᱤᱭᱟᱜ ᱟᱹᱛᱩ ᱧᱩᱛᱩᱢ ᱚᱠᱟ ᱨᱮ ᱛᱟᱦᱮᱸ ᱠᱟᱱᱟ, ᱩᱱᱤᱭᱟᱜ ᱛᱤᱱᱟᱹᱜ ᱥᱟᱞ ᱨᱮ ᱡᱟᱱᱟᱢ ᱞᱮᱱᱟᱭ, ᱱᱚᱣᱟ ᱠᱚ ᱠᱤᱱᱛᱩ MCQ ᱛᱟᱞᱟᱛᱮ ᱡᱟᱦᱟᱸ ᱠᱚᱫᱚ ᱠᱩᱠᱞᱤ ᱠᱚ ᱦᱮᱡ ᱫᱟᱲᱮᱭᱟᱜᱼᱟ᱾ ᱚᱱᱟ ᱫᱚ ᱱᱚᱰᱮ ᱫᱚ ᱯᱚᱨᱮᱛᱮ ᱩᱱᱤᱭᱟᱜ MCQ ᱤᱫᱤ ᱠᱟᱛᱮ ᱯᱚᱨᱮᱛᱮ ᱠᱩᱠᱞᱤ ᱠᱚ ᱵᱮᱱᱟᱜᱼᱟ, ᱠᱤᱱᱛᱩ ᱛᱟᱣ ᱨᱮᱦᱚᱸ ᱱᱚᱰᱮ ᱡᱟᱦᱟᱸ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱦᱩᱭᱩᱜ ᱠᱟᱱᱟ ᱡᱮ ᱱᱚᱣᱟ ᱩᱱᱤᱭᱟᱜ ᱤᱫᱤ ᱠᱟᱛᱮ ᱚᱲᱮ ᱚᱲᱯᱟᱛ ᱵᱟᱰᱟᱭ᱾ ᱱᱚᱣᱟ ᱠᱚᱫᱚ ᱩᱱᱤᱭᱟᱜ ᱡᱟᱱᱟᱢ ᱢᱟᱦᱟ ᱵᱟ ᱩᱱᱤᱭᱟᱜ ᱡᱟᱱᱟᱢ ᱥᱟᱞ ᱥᱮ ᱩᱱᱤᱭᱟᱜ ᱚᱠᱟ ᱟᱛᱳ ᱨᱮᱱᱟᱜ, ᱚᱠᱟ ᱟᱛᱳ ᱨᱮ ᱛᱟᱦᱮᱸ ᱠᱟᱱᱟ, ᱚᱠᱟ ᱟᱛᱳ ᱨᱤᱱᱤᱡ ᱠᱟᱱᱟᱭ, ᱱᱚᱣᱟ ᱠᱚ ᱵᱟᱰᱟᱭ ᱦᱩᱭᱩᱜ ᱠᱟᱱ ᱛᱟᱵᱚᱱᱟ᱾ ᱫᱚᱥᱟᱨ ᱨᱮ ᱢᱮᱱᱟᱜ ᱠᱟᱫᱟ ᱩᱱᱤᱭᱟᱜ ᱚᱞᱚᱜ ᱯᱟᱲᱦᱟᱣ, ᱩᱱᱤ ᱛᱤᱱᱟᱹᱜ ᱫᱷᱟᱹᱵᱤᱡ ᱚᱞᱚᱜ ᱯᱟᱲᱦᱟᱣ ᱞᱮᱱᱟᱭ, ᱚᱠᱟ ᱚᱞᱚᱜ ᱯᱟᱲᱦᱟᱣ ᱞᱮᱱᱟᱭ᱾ ᱰᱚᱢᱟᱱ ᱦᱟᱸᱥᱫᱟ ᱜᱚᱢᱠᱮᱭᱟᱜ ᱮᱛᱚᱦᱚᱵ ᱥᱮᱪᱮᱫ ᱫᱚ ᱟᱛᱳ ᱨᱮᱭᱟᱜ ᱯᱨᱟᱭᱢᱟᱨᱤ ᱥᱠᱩᱞ ᱠᱷᱚᱱ, ᱤᱱᱟᱹ ᱛᱟᱭᱚᱢ ᱞᱟᱯᱷᱟᱝ ᱥᱮᱪᱮᱫ ᱞᱟᱹᱜᱤᱫ ᱜᱷᱟᱴᱥᱤᱞᱟ ᱦᱟᱭ ᱥᱠᱩᱞ ᱨᱮ ᱵᱷᱚᱨᱛᱤ, ᱟᱨ ᱚᱸᱰᱮ ᱠᱷᱚᱱ ᱜᱮ 1948 ᱥᱟᱞ ᱨᱮ ᱢᱮᱴᱨᱤᱠ ᱮ ᱯᱟᱥ ᱞᱮᱫᱟᱭ᱾ ᱤᱱᱟᱹ ᱛᱟᱭᱚᱢ ᱫᱚ ᱜᱷᱟᱨᱚᱸᱡᱽ ᱨᱮᱱᱟᱜ ᱟᱱᱟᱴ ᱠᱷᱟᱹᱛᱤᱨ ᱚᱞᱚᱜ ᱡᱤᱭᱚᱱ ᱫᱚ ᱚᱸᱰᱮ ᱜᱮ ᱰᱩᱜᱤ ᱞᱮᱫᱟᱭ᱾ ᱱᱚᱜᱼᱚᱭ ᱡᱮ ᱢᱤᱫᱴᱟᱝ ᱧᱮᱞᱚᱜ ᱠᱟᱱᱟ 1948 ᱥᱟᱞ, ᱟᱨ ᱱᱚᱰᱮ ᱟᱭᱟᱜ ᱡᱟᱱᱟᱢ ᱦᱩᱭᱩᱜ ᱠᱟᱱᱟ ᱛᱤᱱᱟᱹᱜ ᱥᱟᱞ ᱨᱮ? 1930 ᱥᱟᱞ ᱨᱮ᱾ ᱱᱚᱣᱟ ᱡᱟᱦᱟᱸ ᱚᱠᱛᱚ ᱠᱟᱱᱟ, ᱱᱚᱣᱟ ᱫᱚ ᱦᱩᱭᱩᱜ ᱠᱟᱱᱟ ᱟᱵᱚᱣᱟᱜ ᱯᱚᱨᱟᱫᱷᱤᱱ ᱵᱷᱟᱨᱚᱛ ᱨᱮᱱᱟᱜ᱾ ᱦᱮᱸ, ᱛᱚᱠᱷᱚᱱ ᱫᱚ ᱟᱵᱚ ᱵᱷᱟᱨᱚᱛ ᱫᱤᱥᱚᱢ ᱟᱹᱣᱨᱤ ᱯᱷᱩᱨᱜᱟᱹᱞᱚᱜᱼᱟ, ᱩᱱ ᱚᱠᱛᱚ ᱨᱤᱱᱤᱡ ᱱᱩᱭ ᱚᱱᱚᱲᱤᱭᱟᱹ ᱠᱟᱱᱟᱭ᱾ ᱡᱟᱱᱟᱢ ᱛᱟᱭ ᱫᱚ ᱩᱱ ᱥᱚᱢᱚᱭ, ᱠᱤᱱᱛᱩ ᱛᱟᱨᱯᱚᱨᱮ ᱡᱚᱠᱷᱚᱱ ᱩᱱᱤ ᱢᱮᱴᱨᱤᱠ ᱮ ᱯᱟᱥ ᱮᱫᱟ 1948 ᱥᱟᱞ᱾ ᱟᱵᱚ ᱵᱚᱱ ᱵᱟᱲᱟᱭᱟ ᱟᱵᱚᱣᱟᱜ ᱵᱷᱟᱨᱚᱛ ᱥᱟᱹᱫᱷᱤᱱ ᱠᱟᱱᱟ 1947 ᱥᱟᱞ ᱨᱮ᱾ ᱛᱟᱨ ᱢᱟᱱᱮ ᱩᱱᱤ ᱵᱷᱟᱨᱚᱛ ᱥᱟᱹᱫᱷᱤᱱ ᱢᱤᱫ ᱥᱮᱨᱢᱟ ᱯᱚᱨᱮ ᱢᱮᱴᱨᱤᱠ ᱮ ᱯᱟᱥ ᱫᱟᱭ᱾ ᱛᱟᱨᱯᱚᱨᱮ ᱪᱮᱫ ᱞᱮᱫᱟᱭ, ᱩᱱᱤᱭᱟᱜ ᱡᱟᱦᱟᱸ ᱚᱞᱚᱜ ᱯᱟᱲᱦᱟᱣ ᱫᱚ ᱩᱱᱤ ᱫᱚ ᱢᱮᱴᱨᱤᱠ ᱫᱷᱟᱹᱨᱤᱡ ᱜᱮ ᱯᱟᱲᱦᱟᱣ ᱟᱠᱟᱱᱟᱭ᱾ ᱤᱱᱟᱹ ᱛᱟᱭᱚᱢ ᱫᱚ ᱟᱫᱚ ᱚᱞᱚᱜ ᱯᱟᱲᱦᱟᱣ ᱵᱟᱭ ᱯᱟᱲᱦᱟᱣ ᱫᱟᱲᱮ ᱠᱟᱣᱫᱟ, ᱠᱟᱨᱚᱱ ᱟᱱᱟᱴ ᱨᱮᱱᱟᱜ ᱵᱟ ᱚᱲᱟᱜ ᱨᱮᱱᱟᱜ ᱟᱱᱟᱴ ᱠᱷᱟᱹᱛᱤᱨ ᱛᱮᱜᱮ ᱩᱱᱤᱭᱟᱜ ᱯᱟᱲᱦᱟᱜ ᱡᱤᱭᱚᱱ ᱫᱚ ᱚᱸᱰᱮ ᱜᱮ ᱢᱩᱪᱟᱹᱫ ᱞᱮᱫᱟᱭ᱾ ᱛᱟᱨᱯᱚᱨᱮ ᱩᱱᱤᱭᱟᱜ ᱠᱟᱹᱢᱤᱭᱟᱹ ᱡᱤᱭᱚᱱ ᱞᱮᱠᱟᱛᱮ ᱱᱚᱰᱮ ᱵᱚᱱ ᱧᱮᱞᱟ ᱪᱮᱫ ᱮ ᱠᱟᱹᱢᱤ ᱠᱟᱱ ᱛᱟᱦᱮᱸᱫ ᱵᱟ ᱟᱭᱟᱜ ᱠᱟᱹᱢᱤ, ᱡᱟᱦᱟᱸ ᱟᱭᱟᱜ ᱯᱮᱥᱟ ᱥᱮ ᱠᱟᱹᱢᱤ ᱡᱤᱭᱚᱱ ᱫᱚ ᱪᱮᱫ ᱠᱟᱱ ᱛᱟᱭᱟ᱾ ᱚᱱᱚᱬᱦᱤᱭᱟᱹ ᱰᱚᱢᱟᱱ, ᱱᱚᱣᱟ ᱫᱟᱢᱟᱱ ᱠᱟᱱᱟ, ᱡᱟᱭᱦᱳᱠ, ᱦᱟᱸᱥᱫᱟ ᱜᱚᱢᱠᱮ ᱫᱚ ᱟᱭᱟᱜ ᱠᱟᱹᱢᱤᱭᱟᱹ ᱡᱤᱭᱚᱱ ᱠᱤᱭᱟᱱᱤᱯᱩᱨ ᱯᱨᱟᱭᱢᱟᱨᱤ ᱥᱠᱩᱞ ᱨᱮᱱ ᱢᱟᱨᱟᱝ ᱢᱟᱪᱮᱫ ᱞᱮᱠᱟᱭ ᱛᱮ ᱮᱛᱚᱦᱚᱵ ᱵᱟ ᱟᱭᱟᱜ ᱠᱟᱹᱢᱤ ᱡᱤᱭᱚᱱ ᱫᱚ ᱮᱛᱚᱦᱚᱵ ᱞᱮᱱ ᱛᱟᱭᱟ᱾ ᱚᱸᱰᱮ ᱟᱭᱢᱟ ᱥᱮᱨᱢᱟ ᱠᱟᱹᱢᱤ ᱛᱟᱭᱚᱢ ᱵᱚᱲᱰᱤᱠᱟᱱᱯᱩᱨ ME school ᱨᱮᱱ ᱢᱟᱨᱟᱝ ᱢᱟᱪᱮᱫ ᱞᱮᱠᱟᱛᱮ ᱩᱪᱟᱹᱲ ᱞᱮᱱᱟᱭ ᱟᱨ ᱚᱸᱰᱮ ᱠᱷᱚᱱ ᱜᱮ ᱢᱟᱪᱮᱫ ᱠᱟᱹᱢᱤ ᱡᱤᱭᱚᱱ ᱠᱷᱚᱱ ᱚᱯᱥᱚᱨᱮ ᱦᱟᱛᱟᱣ ᱞᱮᱫᱟ᱾ ᱛᱟᱦᱞᱮ ᱩᱱᱤᱭᱟᱜ ᱢᱩᱬᱩᱫ ᱡᱟᱦᱟᱸ ᱯᱮᱥᱟ ᱥᱮ ᱠᱟᱹᱢᱤᱭᱟᱹ ᱡᱤᱭᱚᱱ ᱫᱚ ᱪᱮᱫ ᱠᱟᱱ ᱛᱟᱭᱟ? ᱩᱱᱤ ᱫᱚ ᱢᱤᱫᱴᱟᱝ ᱥᱠᱩᱞ ᱨᱮᱱ ᱢᱟᱪᱮᱫ ᱞᱮᱠᱟᱛᱮ ᱠᱟᱹᱢᱤᱭᱟᱹ ᱡᱤᱭᱚᱱ ᱮ ᱮᱛᱚᱦᱚᱵ ᱞᱮᱫᱟ᱾ ᱟᱨ ᱤᱱᱟᱹ ᱛᱟᱭᱚᱢ ᱚᱸᱰᱮ ᱢᱟᱪᱮᱫ ᱠᱟᱹᱢᱤ ᱠᱷᱚᱱᱟᱜ ᱚᱯᱥᱚᱨᱮ ᱦᱟᱛᱟᱣ ᱞᱮᱫᱟ᱾ ᱛᱟᱨᱯᱚᱨᱮ ᱩᱱᱤᱭᱟᱜ ᱵᱚᱱ ᱧᱮᱞ ᱛᱟᱭᱟ ᱥᱟᱶᱦᱮᱫ ᱪᱟᱨᱪᱟᱣ ᱠᱟᱹᱢᱤ, ᱥᱟᱶᱦᱮᱫ ᱡᱟᱦᱟᱸ ᱞᱟᱹᱜᱤᱫ ᱛᱮ ᱟᱭᱟᱜ ᱧᱩᱛᱩᱢ ᱥᱟᱱᱛᱟᱲᱤ ᱥᱟᱶᱦᱮᱫ ᱵᱟᱜᱟᱱ ᱨᱮ ᱧᱩᱛᱩᱢᱮ ᱚᱞ ᱦᱚᱴᱚ ᱟᱠᱟᱫᱟ᱾ ᱚᱱᱟ ᱫᱚ ᱥᱟᱶᱦᱮᱫ ᱪᱟᱨᱪᱟᱣ ᱫᱚ ᱪᱮᱫ ᱞᱮᱠᱟᱱ ᱥᱟᱶᱦᱮᱫ ᱮ ᱪᱟᱨᱪᱟᱣ ᱛᱟᱦᱮᱸᱫ, ᱪᱮᱫ ᱪᱮᱫ ᱥᱟᱶᱦᱮᱫ ᱮ ᱪᱟᱨᱪᱟᱣ ᱟᱠᱟᱫᱟ, ᱥᱟᱶᱦᱮᱫ ᱨᱮᱱᱟᱜ ᱚᱠᱟ ᱦᱟᱹᱴᱤᱧ ᱠᱚ, ᱚᱱᱟ ᱵᱚᱱ ᱧᱮᱞᱟ᱾ ᱱᱚᱰᱮ ᱵᱚᱱ ᱧᱮᱞᱟ ᱰᱚᱢᱟᱱ ᱦᱟᱸᱥᱫᱟ ᱜᱚᱢᱠᱮ ᱥᱟᱶᱦᱮᱫ ᱥᱤᱨᱡᱚᱱ ᱠᱟᱹᱢᱤ ᱠᱟᱹᱥᱱᱤ ᱫᱚ 50 ᱫᱚᱥᱚᱠ ᱨᱮ ᱮᱛᱚᱦᱚᱵ ᱞᱮᱫᱟᱭ᱾ ᱱᱚᱜᱼᱚᱭ ᱡᱮᱵᱚᱱ ᱞᱟᱹᱭᱫᱟ 50 ᱫᱚᱥᱚᱠ, ᱛᱟᱨ ᱢᱟᱱᱮ 1900, ᱡᱟᱦᱟᱸ ᱫᱚ ᱦᱩᱭᱩᱜ ᱠᱟᱱᱟ 50 ᱥᱟᱞ, ᱡᱟᱦᱟᱸ ᱫᱚ 1950 ᱫᱚᱥᱚᱠ ᱚᱱᱚᱬᱦᱮ ᱞᱮᱠᱟᱛᱮ᱾ ᱟᱨ ᱚᱱᱟ ᱚᱠᱛᱚ ᱨᱮ ᱵᱟᱨᱭᱟ ᱚᱱᱚᱬᱦᱮ ᱯᱩᱛᱷᱤ ᱩᱪᱷᱟᱹᱱ ᱥᱚᱫᱚᱨ ᱞᱮᱫᱟᱭ᱾ ᱢᱮᱱᱠᱷᱟᱱ ᱩᱱᱤ ᱫᱚ 60 ᱫᱚᱥᱚᱠ ᱥᱮ 60 ᱫᱚᱥᱚᱠ ᱨᱮᱱ ᱧᱩᱛᱩᱢᱟᱱᱤᱡ ᱥᱟᱶᱦᱮᱫᱤᱭᱟᱹ ᱞᱮᱠᱟᱛᱮ ᱩᱯᱨᱩᱢᱚᱜ ᱠᱟᱱᱟᱭ᱾ ᱠᱤᱱᱛᱩ ᱩᱱᱤᱭᱟᱜ ᱢᱟᱱᱮ ᱥᱟᱶᱦᱮᱫ ᱪᱟᱨᱪᱟ ᱡᱤᱭᱚᱱ, ᱥᱟᱶᱦᱮᱫ ᱪᱟᱨᱪᱟ ᱠᱟᱹᱢᱤ ᱫᱚ 50 ᱫᱚᱥᱚᱠ ᱨᱮ ᱮᱛᱚᱦᱚᱵ ᱞᱮᱫᱟᱭ, ᱠᱤᱱᱛᱩ ᱩᱱᱤᱭᱟᱜ ᱡᱟᱦᱟᱸ ᱩᱯᱨᱩᱢ ᱛᱟᱭ ᱥᱟᱶᱦᱮᱫ ᱨᱮ, ᱵᱟᱹᱲᱛᱤ ᱠᱟᱭ ᱛᱮᱫᱚ ᱛᱚᱠᱷᱚᱱ ᱫᱚ ᱠᱷᱩᱵ ᱮᱠᱴᱟ ᱵᱟᱭ ᱩᱯᱨᱩᱢᱚᱜ ᱠᱟᱱ ᱛᱟᱦᱮᱸᱫ᱾ ᱡᱟᱦᱟᱸ 1960 ᱫᱚᱥᱚᱠ ᱨᱮ ᱦᱩᱭᱱᱟᱭ, ᱛᱚᱠᱷᱚᱱ ᱫᱚ ᱥᱟᱶᱦᱮᱫ ᱵᱟᱜᱟᱱ ᱨᱮ ᱟᱹᱰᱤ ᱧᱩᱢᱟᱱᱟᱜ ᱚᱱᱚᱞᱤᱭᱟᱹ ᱥᱮ ᱚᱱᱚᱲᱦᱤᱭᱟᱹ ᱥᱟᱶᱦᱮᱫᱤᱭᱟᱹ ᱞᱮᱠᱟᱛᱮᱭ ᱩᱯᱨᱩᱢᱚᱜ ᱠᱟᱱᱟᱭ᱾ ᱚᱱᱟ ᱞᱮᱠᱟᱛᱮ 60 ᱫᱚᱥᱚᱠ ᱨᱮᱱ ᱦᱚᱸ ᱢᱮᱱ ᱜᱟᱱᱚᱜᱼᱟ᱾ ᱡᱩᱫᱤ ᱱᱚᱰᱮ ᱠᱩᱠᱞᱤ ᱦᱮᱡ ᱫᱟᱲᱮᱭᱟᱜᱼᱟ ᱡᱮ ᱰᱚᱢᱟᱱ ᱦᱟᱸᱥᱫᱟ ᱜᱚᱢᱠᱮ ᱫᱚ ᱚᱠᱟ ᱫᱚᱥᱚᱠ ᱨᱮᱱ ᱥᱟᱶᱦᱮᱫᱤᱭᱟᱹ ᱠᱟᱱᱟᱭ ᱥᱮ ᱚᱠᱟ ᱫᱚᱥᱚᱠ ᱨᱮᱱ ᱥᱟᱶᱦᱮᱫᱤᱭᱟᱹ ᱞᱮᱠᱟᱛᱮᱭ ᱞᱮᱠᱷᱟᱜ ᱠᱟᱱᱟᱭ? ᱚᱯᱥᱮᱱ ᱛᱟᱦᱮᱸ ᱫᱟᱲᱮᱭᱟᱜᱼᱟ 60 ᱫᱚᱥᱚᱠ, 50 ᱫᱚᱥᱚᱠ, 80 ᱫᱚᱥᱚᱠ, 90 ᱫᱚᱥᱚᱠ, ᱡᱟᱦᱟᱸ ᱜᱮ ᱞᱟᱹᱭ ᱜᱟᱱᱚᱜᱼᱟ, ᱱᱚᱝᱠᱟ ᱞᱮᱠᱟ ᱯᱨᱚᱥᱱᱚ ᱛᱟᱦᱮᱸ ᱫᱟᱲᱮᱭᱟᱜᱼᱟ᱾ ᱤᱱᱟᱹ ᱛᱟᱭᱚᱢ ᱫᱚ ᱦᱩᱭᱩᱜ ᱠᱟᱱᱟ ᱰᱚᱢᱟᱱ ᱦᱟᱸᱥᱫᱟ ᱜᱚᱢᱠᱮᱭᱟᱜ ᱚᱱᱚᱬᱦᱮ, ᱰᱚᱢᱟᱱ ᱦᱟᱸᱥᱫᱟ ᱜᱚᱢᱠᱮ ᱚᱞ ᱵᱤᱞ ᱨᱮ ᱚᱱᱚᱬᱦᱮ ᱨᱮᱭᱟᱜ ᱢᱩᱬᱩᱫ ᱡᱚᱥ ᱫᱚ ᱥᱚᱡᱷᱮ ᱥᱚᱨᱚᱞ ᱵᱷᱟᱵᱽᱛᱮ ᱥᱟᱶᱦᱮᱫ ᱪᱟᱨᱪᱟᱣ, ᱚᱱᱟ ᱪᱷᱟᱰᱟ ᱥᱟᱱᱛᱟᱲ ᱥᱟᱶᱛᱟ ᱨᱮᱭᱟᱜ ᱵᱟᱹᱲᱤᱡ ᱵᱤᱨᱩᱫᱽ ᱨᱮ ᱱᱚᱱᱚᱞ ᱠᱟᱹᱯᱤ ᱞᱟᱥᱮᱨ ᱟᱠᱟᱫᱟᱭ ᱟᱨ ᱥᱟᱶᱛᱟ ᱨᱮᱱ ᱢᱟᱹᱱᱢᱤ ᱠᱚ ᱪᱮᱸᱜᱷᱟ ᱨᱮᱱᱟᱜ ᱰᱟᱦᱟᱨ ᱛᱮ ᱵᱚᱲᱦᱮ ᱟᱠᱟᱫ ᱠᱚᱣᱟᱭ᱾ ᱱᱚᱰᱮ ᱟᱨ ᱢᱤᱫᱴᱮᱱ ᱡᱟᱦᱟᱸ ᱥᱟᱶᱦᱮᱫ ᱪᱚᱨᱪᱟ ᱨᱮᱱᱟᱜ ᱡᱮ ᱚᱠᱟ ᱞᱮᱠᱟᱱ ᱥᱟᱶᱦᱮᱫ ᱮ ᱪᱟᱨᱪᱟᱣᱮᱫ ᱛᱟᱦᱮᱸᱫ, ᱱᱚᱰᱮ ᱱᱚᱣᱟ ᱞᱮᱠᱟᱛᱮ ᱵᱟᱰᱟᱭᱚᱜ ᱠᱟᱱᱟ ᱡᱮ ᱰᱚᱢᱟᱱ ᱦᱟᱸᱥᱫᱟ ᱜᱚᱢᱠᱮ ᱫᱚ ᱥᱟᱱᱛᱟᱲ ᱥᱟᱶᱛᱟ ᱨᱮᱱᱟᱜ ᱡᱟᱦᱟᱸ ᱫᱚ ᱵᱟᱹᱲᱤᱡ ᱡᱤᱱᱤᱥ ᱠᱚ, ᱚᱱᱟ ᱵᱤᱨᱩᱫᱽ ᱨᱮ ᱟᱭᱟᱜ ᱥᱟᱶᱦᱮᱫ ᱚᱞ ᱠᱚᱫᱚ᱾ ᱟᱨ ᱚᱱᱟ ᱥᱟᱶᱦᱮᱫ ᱫᱚ ᱪᱮᱫ ᱞᱮᱠᱟ ᱠᱟᱱᱟ? ᱟᱹᱰᱤ ᱥᱚᱦᱚᱡᱽ ᱥᱚᱨᱚᱞ ᱵᱷᱟᱵᱽᱛᱮ, ᱡᱟᱦᱟᱸ ᱫᱚ ᱥᱟᱱᱟᱢ ᱦᱚᱲ ᱠᱚ ᱵᱩᱡᱷᱟᱹᱣ ᱫᱟᱲᱮᱭᱟᱜ ᱢᱟ᱾ ᱚᱱᱮ ᱚᱱᱠᱟ ᱟᱭᱟᱜ ᱚᱞ ᱨᱮᱱᱟᱜ ᱫᱷᱟᱨᱟ ᱫᱚ ᱛᱟᱦᱮᱸ ᱠᱟᱱ ᱛᱟᱭᱟ᱾ ᱥᱟᱶᱛᱟ ᱨᱮᱱᱟᱜ ᱡᱟᱦᱟᱸ ᱵᱟᱹᱲᱤᱡ ᱠᱟᱹᱢᱤ ᱠᱚ, ᱚᱱᱟ ᱵᱤᱨᱩᱫᱽ ᱨᱮ ᱟᱭᱟᱜ ᱥᱟᱶᱦᱮᱫ ᱪᱟᱨᱪᱟᱣ, ᱥᱮ ᱚᱱᱟ ᱥᱟᱶᱦᱮᱫ ᱪᱟᱨᱪᱟᱣ ᱛᱟᱞᱟᱛᱮ ᱥᱟᱶᱛᱟ ᱨᱮᱱ ᱢᱟᱹᱱᱢᱤ ᱠᱚ ᱪᱮᱸᱜᱷᱟ ᱥᱮ ᱱᱟᱯᱟᱭ ᱰᱟᱦᱟᱨ ᱛᱮᱠᱚ ᱦᱤᱡᱩᱜ ᱢᱟ, ᱵᱟᱹᱲᱤᱡ ᱰᱟᱦᱟᱨ ᱛᱮ ᱟᱞᱚ ᱠᱚ ᱪᱟᱞᱟᱜ ᱢᱟ, ᱚᱱᱮ ᱚᱱᱠᱟᱱᱟᱜ ᱥᱟᱶᱦᱮᱫ ᱫᱷᱟᱨᱟ ᱩᱱᱤᱭᱟᱜ ᱚᱞ ᱵᱮᱞ ᱠᱚ ᱛᱟᱭ᱾ ᱛᱟᱨᱯᱚᱨ ᱱᱚᱰᱮ ᱧᱮᱞᱚᱜ ᱠᱟᱱᱟ ᱡᱮ ᱥᱟᱶᱦᱮᱫ ᱪᱟᱨᱪᱟᱣ ᱠᱟᱹᱢᱤ ᱨᱮ ᱡᱚᱦᱚᱲ ᱠᱟᱛᱮᱫ ᱵᱟᱰᱟᱭ ᱧᱟᱢ ᱞᱮᱫᱟᱭ ᱡᱮ ᱯᱟᱹᱨᱥᱤ ᱥᱟᱶᱦᱮᱫ ᱞᱟᱦᱟᱱᱛᱤ ᱟᱨ ᱯᱚᱛᱚᱵ ᱩᱪᱷᱟᱹᱱ ᱞᱮᱠᱷᱟᱱ ᱫᱚ ᱵᱟᱝ ᱦᱩᱭᱩᱜᱼᱟ᱾ ᱱᱚᱰᱮ ᱧᱮᱞ ᱟᱨᱚ ᱢᱤᱫᱴᱟᱝ ᱪᱮᱫ ᱵᱟᱰᱟᱭ ᱧᱟᱢᱚᱜ ᱠᱟᱱᱟ ᱡᱮ ᱩᱱᱤᱭᱟᱜ ᱡᱟᱦᱟᱸᱭ ᱩᱭᱦᱟᱹᱨ ᱵᱷᱟᱵᱽᱱᱟ ᱥᱮ ᱪᱤᱱᱛᱟᱹ ᱵᱷᱟᱵᱽᱱᱟ ᱥᱟᱱᱛᱟᱲᱤ ᱥᱟᱶᱦᱮᱫ ᱪᱮᱛᱟᱱ ᱨᱮ, ᱡᱮ ᱥᱟᱱᱛᱟᱲᱤ ᱥᱟᱶᱦᱮᱫ ᱥᱩᱫᱷᱩ ᱯᱩᱛᱷᱤ, ᱥᱟᱱᱛᱟᱲᱤ ᱥᱟᱶᱦᱮᱫ ᱨᱮᱱᱟᱜ ᱯᱩᱛᱷᱤ ᱚᱞ ᱞᱮᱠᱷᱟᱱ ᱥᱮ ᱩᱪᱷᱟᱹᱱ ᱥᱚᱫᱚᱨ ᱞᱮᱠᱷᱟᱱ ᱜᱮ ᱟᱵᱚᱣᱟᱜ ᱥᱟᱶᱛᱟ ᱥᱮ ᱥᱟᱶᱦᱮᱫ ᱞᱟᱦᱟᱱᱛᱤ ᱪᱟᱞᱟᱜᱼᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱡᱮ ᱯᱩᱛᱷᱤ ᱩᱪᱷᱟᱹᱱ ᱥᱟᱶ ᱥᱟᱶ ᱛᱮᱜᱮ ᱡᱟᱦᱟᱸ ᱥᱟᱶᱦᱮᱫ ᱨᱮᱱᱟᱜ ᱟᱨᱦᱚᱸ ᱡᱟᱦᱟᱸ ᱦᱟᱹᱴᱤᱧ ᱠᱚ ᱢᱮᱱᱟᱜ ᱟᱠᱟᱫᱟ, ᱚᱱᱟ ᱠᱚ ᱦᱟᱹᱴᱤᱧ ᱤᱫᱤ ᱠᱟᱛᱮᱫ ᱩᱱᱤ ᱢᱮᱱ ᱦᱚᱪᱚ ᱟᱠᱟᱫᱟᱭ ᱡᱮ ᱚᱱᱟ ᱠᱚᱦᱚᱸ ᱟᱵᱚ ᱚᱱᱟ ᱦᱟᱹᱴᱤᱧ ᱠᱚ ᱪᱟᱨᱪᱟ ᱦᱩᱭᱩᱜ ᱛᱟᱵᱚᱱᱟ, ᱥᱟᱶᱦᱮᱫ ᱨᱮᱱᱟᱜ ᱡᱟᱦᱟᱸ ᱦᱟᱹᱴᱤᱧ ᱠᱚ ᱢᱮᱱᱟᱜ ᱟᱠᱟᱫᱟ᱾ ᱥᱟᱶᱦᱮᱫ ᱨᱮᱱᱟᱜ ᱮᱴᱟᱜ ᱦᱤᱸᱥ ᱦᱟᱹᱴᱤᱧ ᱢᱮᱱᱛᱮ ᱫᱚ ᱯᱟᱛᱷᱟᱢ ᱥᱟᱶᱦᱮᱫ ᱨᱮᱱᱟᱜ ᱞᱟᱹᱠᱛᱤ ᱢᱮᱱᱟᱜ ᱟᱠᱟᱫᱟ᱾ ᱡᱟᱦᱟᱸ ᱫᱚ ᱢᱮᱱᱟᱜ ᱠᱟᱫᱟ ᱮᱴᱟᱜ ᱦᱤᱸᱥ ᱵᱚᱞᱛᱮ ᱯᱟᱛᱷᱟᱢ ᱦᱚᱸ ᱢᱤᱫᱴᱟᱝ ᱥᱟᱶᱦᱮᱫ ᱨᱮᱱᱟᱜ ᱢᱤᱫᱴᱟᱝ ᱦᱟᱹᱴᱤᱧ ᱠᱟᱱᱟ, ᱚᱱᱟ ᱵᱟᱫᱮ ᱦᱚᱸ ᱮᱴᱟᱜ ᱥᱟᱶᱦᱮᱫ ᱦᱚᱸ ᱢᱮᱱᱟᱜ ᱟᱠᱟᱫᱟ᱾ ᱠᱤᱱᱛᱩ ᱱᱚᱰᱮ ᱫᱚ ᱡᱟᱦᱟᱸ ᱯᱟᱛᱷᱟᱢ ᱥᱟᱶᱦᱮᱫ ᱨᱮᱱᱟᱜ ᱡᱳᱨ ᱮᱢᱚᱜ ᱞᱟᱹᱠᱛᱤ ᱨᱮᱱᱟᱜ ᱪᱮᱫᱟᱜ ᱠᱟᱱᱟ, ᱪᱮᱫᱟᱜ ᱵᱟᱝᱢᱟ ᱞᱟᱹᱭ ᱫᱟᱭ, ᱯᱟᱛᱷᱟᱢ ᱜᱮ ᱛᱟᱭᱚᱢ ᱫᱟᱨᱟᱢ ᱥᱟᱶᱦᱮᱫ ᱨᱮᱱᱟᱜ ᱟᱸᱫᱳᱲ ᱟᱨ ᱱᱟᱣᱟ ᱱᱟᱣᱟ ᱚᱱᱚᱬᱦᱤᱭᱟᱹ ᱵᱟ ᱥᱟᱶᱦᱮᱫᱤᱭᱟᱹ ᱠᱚᱭ ᱡᱟᱱᱟᱢᱚᱜᱼᱟ ᱚᱱᱟ ᱛᱟᱞᱟᱛᱮ, ᱟᱨ ᱥᱟᱱᱛᱟᱲᱤ ᱥᱟᱶᱦᱮᱫ ᱡᱤᱭᱟᱹᱲ ᱛᱟᱦᱮᱱᱟ᱾ ᱛᱟᱦᱞᱮ ᱱᱚᱜᱼᱚᱭ ᱡᱮ ᱯᱟᱛᱷᱟᱢ ᱥᱟᱶᱦᱮᱫ ᱨᱮᱱᱟᱜ ᱪᱮᱫᱟᱜ ᱞᱟᱹᱠᱛᱤ ᱢᱚᱱᱮ ᱞᱮᱫᱟᱭ, ᱱᱚᱰᱮ ᱫᱚᱵᱚᱱ ᱪᱮᱫ ᱞᱟᱹᱭ ᱫᱟᱭ, ᱪᱮᱫ ᱞᱟᱹᱭ ᱦᱚᱪᱚᱭᱮᱫᱟᱭ ᱡᱮ ᱯᱟᱛᱷᱟᱢ ᱡᱩᱫᱤ ᱛᱟᱦᱮᱱᱟ, ᱚᱱᱟ ᱯᱟᱛᱷᱟᱢ ᱛᱟᱞᱟ ᱛᱮᱜᱮ ᱱᱟᱣᱟ ᱱᱟᱣᱟ ᱚᱱᱚᱬᱦᱤᱭᱟᱹ, ᱚᱱᱚᱞᱤᱭᱟᱹ ᱥᱮ ᱜᱟᱢᱟᱢᱤᱭᱟᱹ ᱵᱟ ᱠᱟᱹᱦᱱᱤᱠᱟᱨ ᱮᱢᱟᱱ ᱠᱚ ᱥᱟᱱᱟᱢ ᱠᱚᱜᱮ ᱠᱤᱱᱛᱩ ᱯᱳᱭᱞᱳ ᱡᱟᱦᱟᱸ ᱟᱠᱚᱣᱟᱜ ᱚᱞ ᱵᱮᱞ ᱨᱮᱱᱟᱜ ᱮᱛᱚᱦᱚᱵ ᱫᱚ ᱯᱟᱛᱷᱟᱢ ᱛᱟᱞᱟ ᱛᱮᱜᱮ ᱮᱛᱚᱦᱚᱵᱚᱜᱼᱟ᱾ ᱠᱟᱨᱚᱱ ᱡᱟᱦᱟᱱᱟᱜ ᱚᱱᱚᱬᱦᱮ ᱜᱮᱠᱚ ᱚᱞ ᱠᱮᱫ, ᱠᱟᱹᱦᱱᱤ ᱜᱮᱠᱚ ᱚᱞ ᱠᱮᱫ, ᱚᱸᱰᱮ ᱠᱤᱱᱛᱩ ᱪᱮᱫ ᱦᱩᱭᱩᱜᱼᱟ ᱡᱮ ᱯᱟᱛᱷᱟᱢ ᱛᱟᱞᱟ ᱛᱮᱜᱮ ᱥᱟᱱᱟᱢᱟᱜ ᱟᱠᱚᱣᱟᱜ ᱯᱳᱭᱞᱳ ᱩᱪᱷᱟᱹᱱᱚᱜ ᱛᱟᱠᱚᱣᱟ᱾ ᱮᱵᱚᱝ ᱚᱱᱟ ᱞᱮᱠᱟᱛᱮ ᱩᱱᱠᱩ ᱠᱚ ᱵᱟᱪᱷᱟᱜᱼᱟ ᱯᱟᱯᱟᱲᱤᱭᱟᱹ ᱠᱚᱴᱷᱮᱱ ᱥᱮ ᱥᱟᱶᱦᱮᱫ ᱪᱟᱨᱪᱟᱣᱤᱭᱟᱹ ᱠᱚᱴᱷᱮᱱ ᱡᱮ ᱱᱩᱭ ᱛᱟᱭᱚᱢ ᱫᱟᱨᱟᱢ ᱨᱮ ᱚᱱᱚᱞᱤᱭᱟᱹ ᱵᱮᱱᱟᱣ ᱫᱟᱲᱮᱭᱟᱜᱼᱟ ᱥᱮ ᱵᱟᱝ, ᱡᱮ ᱩᱱᱤᱭᱟᱜ ᱚᱞ ᱫᱷᱟᱨᱟ ᱠᱚ ᱪᱮᱫ ᱞᱮᱠᱟᱱᱟᱜ ᱠᱟᱱᱟ᱾ ᱚᱱᱟ ᱞᱮᱠᱟᱛᱮ ᱡᱮ ᱥᱟᱱᱛᱟᱲᱤ ᱨᱮ ᱯᱟᱛᱷᱟᱢ ᱛᱟᱞᱟ ᱛᱮᱫᱚ ᱠᱤᱱᱛᱩ ᱱᱟᱣᱟ ᱱᱟᱣᱟ ᱚᱱᱚᱬᱦᱮᱭᱟᱜ ᱡᱟᱱᱟᱢ ᱠᱟᱛᱷᱟ ᱟᱨ ᱡᱤᱭᱟᱹᱲᱮ ᱫᱚᱦᱚ ᱫᱟᱲᱮᱭᱟᱜᱼᱟ ᱥᱟᱱᱛᱟᱲ ᱥᱟᱶᱦᱮᱫ, ᱦᱮᱸ ᱥᱮ, ᱡᱮ ᱡᱤᱭᱟᱹᱲᱮ ᱫᱚᱦᱚ ᱫᱟᱲᱮᱭᱟᱜᱼᱟ᱾ ᱯᱩᱛᱷᱤ ᱯᱟᱛᱷᱟᱢ ᱫᱚ ᱵᱟᱝ, ᱱᱟᱣᱟ ᱱᱟᱣᱟ ᱥᱟᱶᱦᱮᱫ ᱚᱞ ᱠᱚᱨᱛᱮ ᱜᱮᱞᱮ ᱯᱟᱛᱷᱟᱢ ᱨᱮ ᱡᱟᱦᱟᱸ ᱚᱞ ᱠᱚ ᱪᱷᱟᱯᱟ ᱫᱚᱨᱠᱟᱨ ᱢᱮᱱᱟᱜ ᱟᱠᱟᱫᱟ, ᱚᱱᱟ ᱠᱚ ᱦᱩᱭᱩᱜᱼᱟ᱾ ᱚᱱᱟᱛᱮ ᱩᱱᱤ ᱢᱚᱱᱮ ᱞᱮᱫᱟᱭ᱾ ᱛᱟᱨᱯᱚᱨ ᱚᱸᱰᱮ ᱵᱚᱱ ᱧᱮᱞ ᱮᱫᱟ ᱚᱱᱟ ᱫᱤᱥᱟᱹ ᱠᱟᱛᱮ ᱪᱮᱫ ᱞᱮᱫᱟᱭ, ᱚᱱᱟ ᱫᱤᱥᱟᱹ ᱠᱟᱛᱮ ᱵᱟᱨᱭᱟ ᱯᱟᱛᱷᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟᱭ᱾ ᱢᱤᱫᱴᱟᱝ ᱫᱚ ᱦᱩᱭᱩᱜ ᱠᱟᱱᱟ ᱨᱟᱭᱵᱟᱨ, ᱚᱱᱟ ᱫᱚ 1985 ᱥᱟᱞ ᱨᱮ ᱩᱪᱷᱟᱹᱱ ᱞᱮᱱᱟ, ᱩᱪᱷᱟᱹᱱ ᱮᱛᱚᱦᱚᱵ ᱞᱮᱱᱟ᱾ ᱟᱨ ᱢᱤᱫᱴᱟᱝ ᱫᱚ ᱦᱩᱭᱩᱜ ᱠᱟᱱᱟ ᱩᱢᱩᱞ, ᱚᱱᱟ ᱫᱚ 1987 ᱥᱟᱞ ᱨᱮ ᱪᱟᱸᱫᱳᱠᱤᱭᱟᱹ ᱞᱮᱠᱟᱛᱮ ᱩᱪᱷᱟᱹᱱ ᱮᱛᱚᱦᱚᱵ ᱞᱮᱱᱟ᱾ ᱱᱚᱜᱼᱚᱭ ᱡᱮ ᱩᱱᱤ ᱵᱟᱨᱭᱟ ᱯᱟᱛᱷᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ, ᱪᱮᱫ ᱪᱮᱫ ᱯᱟᱛᱷᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ, ᱟᱨ ᱚᱱᱟ ᱠᱤᱱ ᱯᱟᱛᱷᱟᱢ ᱫᱚ ᱛᱤᱱᱟᱹᱜ ᱥᱟᱞ ᱠᱷᱚᱱ ᱮᱛᱚᱦᱚᱵᱚᱜ ᱠᱟᱱᱟ᱾ ᱱᱚᱜᱼᱚᱭ ᱡᱮ ᱱᱚᱣᱟ ᱢᱤᱫᱴᱟᱝ ᱛᱚᱛᱛᱷᱚ ᱠᱟᱱᱟ, ᱱᱚᱣᱟ ᱠᱚᱫᱚ MCQ ᱠᱩᱠᱞᱤ ᱞᱮᱠᱟᱛᱮ ᱵᱟᱝ ᱛᱟᱦᱮᱱ ᱨᱮᱦᱚᱸ, ᱛᱚ ᱱᱚᱣᱟ ᱛᱚᱛᱛᱷᱚ ᱫᱚ ᱠᱤᱱᱛᱩ ᱱᱚᱰᱮ ᱠᱷᱚᱱ ᱵᱟᱰᱟᱭ ᱠᱟᱛᱮᱫ ᱟᱯᱮ ᱞᱮᱠᱟᱛᱮ ᱯᱮ ᱵᱮᱱᱟᱣ ᱫᱟᱲᱮᱭᱟᱜᱼᱟ ᱥᱮ ᱛᱮᱭᱟᱨ ᱫᱟᱲᱮᱭᱟᱜᱼᱟ᱾ ᱨᱟᱭᱵᱟᱨ ᱟᱨ ᱩᱢᱩᱞ ᱯᱟᱛᱷᱟᱢ, ᱟᱫᱚ ᱢᱤᱫᱴᱟᱝ ᱫᱚ 1925 ᱥᱟᱞ ᱠᱷᱚᱱ ᱟᱨ ᱢᱤᱫᱴᱟᱝ ᱫᱚ 1907 ᱥᱟᱞ ᱠᱷᱚᱱ ᱩᱪᱷᱟᱹᱱ ᱪᱟᱸᱫᱳᱠᱤᱭᱟᱹ ᱞᱮᱠᱟᱛᱮ ᱮᱛᱚᱦᱚᱵ ᱞᱮᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱠᱟᱛᱷᱟ ᱦᱩᱭᱩᱜ ᱠᱟᱱᱟ ᱡᱮ ᱥᱟᱱᱛᱟᱲᱤ ᱥᱟᱶᱦᱮᱫ ᱵᱟᱜᱟᱱ ᱨᱮ ᱡᱟᱦᱟᱸ ᱥᱟᱶᱦᱮᱫ ᱠᱚ ᱜᱟᱵᱟᱱ ᱟᱠᱟᱫᱟᱭ ᱰᱚᱢᱟᱱ ᱦᱟᱸᱥᱫᱟ ᱜᱚᱢᱠᱮ, ᱡᱟᱦᱟᱸ ᱩᱱᱤᱭᱟᱜ ᱚᱞ ᱵᱮᱞ, ᱱᱚᱰᱮ ᱫᱚ ᱦᱩᱭᱩᱜ ᱠᱟᱱᱟ ᱚᱱᱚᱬᱦᱮ ᱯᱩᱛᱷᱤ ᱞᱮᱠᱟᱛᱮ ᱦᱟᱹᱴᱤᱧ ᱦᱩᱭ ᱠᱟᱱᱟ, ᱡᱮ ᱚᱱᱚᱬᱦᱮ ᱯᱩᱛᱷᱤ ᱞᱮᱠᱟᱛᱮ ᱥᱮ ᱠᱟᱵᱽᱵᱚ ᱜᱨᱚᱱᱛᱷᱚ᱾ ᱱᱚᱰᱮ ᱯᱳᱭᱞᱳ ᱡᱟᱦᱟᱸ ᱠᱟᱵᱽᱵᱚ ᱜᱨᱚᱱᱛᱷᱚ ᱡᱟᱦᱟᱸ ᱞᱟᱹᱭ ᱦᱩᱭᱩᱜ ᱠᱟᱱ ᱛᱟᱦᱮᱸᱫ, ᱚᱱᱟ ᱫᱚ ᱦᱩᱭᱩᱜ ᱠᱟᱱ ᱛᱟᱭᱟ ᱜᱟᱞᱟᱝ ᱵᱟᱦᱟ, 1953, ᱡᱟᱦᱟᱸ ᱫᱚᱵᱚᱱ ᱞᱟᱹᱭᱮᱫ ᱛᱟᱦᱮᱸᱫ ᱡᱮ ᱞᱟᱦᱟᱨᱮ ᱜᱟᱞᱢᱟᱨᱟᱣ ᱞᱟᱹᱭ ᱦᱩᱭᱱᱟ ᱡᱮ ᱩᱱᱤ ᱫᱚ 50 ᱫᱚᱥᱚᱠ ᱨᱮ ᱱᱚᱰᱮ ᱡᱟᱦᱟᱸ ᱯᱩᱛᱷᱤ ᱪᱷᱟᱯᱟ ᱥᱚᱫᱚᱨ ᱞᱮᱫᱟᱭ ᱥᱮ ᱩᱪᱷᱟᱹᱱ ᱥᱚᱫᱚᱨ ᱞᱮᱫᱟᱭ, ᱱᱚᱣᱟ ᱫᱚ ᱚᱱᱟ ᱦᱩᱭᱩᱜ ᱠᱟᱱᱟ ᱜᱟᱞᱟᱝ ᱜᱮᱞᱮ ᱟᱨ ᱚᱱᱟ ᱜᱟᱞᱟᱝ ᱜᱮᱞᱮ ᱟᱨ ᱜᱟᱞᱟᱝ ᱵᱟᱦᱟ, ᱱᱚᱣᱟ ᱠᱤᱱ ᱚᱱᱚᱬᱦᱮ ᱫᱚ 1955 ᱥᱟᱞ ᱨᱮ ᱩᱪᱷᱟᱹᱱ ᱥᱚᱫᱚᱨ ᱞᱮᱫᱟᱭ᱾ ᱚᱱᱟ ᱞᱮᱠᱟᱛᱮ ᱞᱟᱹᱭ ᱜᱟᱱᱚᱜᱼᱟ ᱡᱮ ᱩᱱᱤᱭᱟᱜ ᱚᱞ ᱵᱮᱞ ᱡᱟᱦᱟᱸ ᱥᱟᱶᱦᱮᱫ ᱪᱟᱨᱪᱟ ᱨᱮ ᱡᱟᱦᱟᱸ ᱯᱳᱭᱞᱳ ᱫᱚ 50 ᱫᱚᱥᱚᱠ ᱨᱮ ᱚᱱᱚᱞᱤᱭᱟᱹ ᱞᱮᱠᱟᱛᱮ ᱞᱮᱠᱷᱟᱜ ᱠᱟᱱᱟᱭ ᱵᱟ ᱥᱟᱶᱦᱮᱫ ᱞᱮᱠᱟᱛᱮ ᱞᱮᱠᱷᱟᱜ ᱠᱟᱱᱟᱭ᱾ ᱱᱚᱣᱟ ᱠᱷᱟᱹᱛᱤᱨ ᱛᱮ ᱚᱱᱟ ᱡᱟᱦᱟᱸ ᱵᱟᱨᱭᱟ ᱯᱩᱛᱷᱤ ᱩᱱᱤ ᱩᱱ ᱚᱠᱛᱚᱭ ᱩᱪᱷᱟᱹᱱ ᱥᱚᱫᱚᱨ ᱞᱮᱫᱟ᱾ ᱤᱱᱟᱹ ᱯᱚᱨᱮ ᱡᱟᱦᱟᱸ ᱯᱩᱛᱷᱤ ᱠᱚ ᱩᱪᱷᱟᱹᱱ ᱥᱚᱫᱚᱨ ᱞᱮᱫᱟ ᱵᱤᱨ ᱵᱟᱦᱟ, ᱚᱱᱟ ᱫᱚ ᱦᱩᱭᱩᱜ ᱠᱟᱱᱟ 1973 ᱥᱟᱞ ᱨᱮ᱾ ᱛᱟᱨᱯᱚᱨ ᱢᱤᱫᱴᱟᱝ ᱦᱩᱭᱩᱜᱼᱟ ᱯᱤᱭᱮᱞ ᱯᱷᱩᱞ ᱞᱟᱹᱲᱦᱟᱹᱭ 1983 ᱥᱟᱞ ᱨᱮ᱾ ᱚᱱᱟ ᱞᱮᱠᱟᱛᱮ ᱚᱱᱟ ᱫᱚ ᱦᱩᱭᱮᱱ ᱛᱟᱭᱟ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱯᱨᱟᱭᱢᱟᱨᱤ ᱞᱟᱹᱜᱤᱫ ᱯᱩᱛᱷᱤ ᱯᱚᱛᱚᱵ ᱠᱚ᱾ ᱱᱚᱣᱟ ᱫᱚ ᱯᱨᱟᱭᱢᱟᱨᱤ ᱞᱟᱹᱜᱤᱫ ᱛᱮ ᱡᱟᱦᱟᱸ ᱫᱚ ᱱᱚᱣᱟ ᱯᱩᱛᱷᱤ ᱫᱚ ᱦᱩᱭᱩᱜ ᱠᱟᱱᱟ ᱪᱤᱠᱤ ᱪᱤᱱᱦᱟᱹᱣ᱾ ᱱᱚᱣᱟ ᱯᱩᱛᱷᱤ ᱫᱚ ᱩᱪᱷᱟᱹᱱ ᱞᱮᱫᱟᱭ 1982 ᱥᱟᱞ ᱨᱮ᱾ ᱟᱨ ᱢᱤᱫᱴᱟᱝ ᱦᱩᱭᱩᱜ ᱠᱟᱱᱟ ᱪᱤᱠᱤ ᱪᱷᱟᱸᱫᱟ 1991 ᱥᱟᱞ ᱨᱮ᱾ ᱛᱟᱨᱯᱚᱨᱮ ᱵᱚᱱ ᱧᱮᱞ ᱮᱫᱟ ᱜᱟᱢᱟᱢ ᱥᱟᱶᱦᱮᱫ ᱨᱮᱱᱟᱜ, ᱡᱟᱦᱟᱸ ᱫᱚ ᱜᱟᱢᱟᱢ ᱫᱚ ᱢᱤᱫᱴᱟᱝ ᱜᱮ ᱚᱞ ᱟᱠᱟᱫᱟᱭ, ᱟᱛᱳ ᱚᱲᱟᱜ, 1982 ᱥᱟᱞ ᱨᱮ ᱱᱚᱣᱟ ᱫᱚ ᱩᱪᱷᱟᱹᱱ ᱥᱚᱫᱚᱨ ᱞᱮᱱᱟ ᱯᱳᱭᱞᱳ᱾ ᱛᱟᱨᱯᱚᱨᱮ ᱚᱱᱚᱞ ᱥᱟᱶᱦᱮᱫ ᱪᱮᱫ ᱠᱚ? ᱚᱱᱚᱞ ᱥᱟᱶᱦᱮᱫ ᱫᱚ ᱦᱩᱭᱩᱜ ᱠᱟᱱᱟ ᱤᱧ ᱫᱚ ᱚᱠᱚᱭ, 1925 ᱥᱟᱞ ᱨᱮ, ᱢᱚᱱᱮ ᱵᱤᱥᱲᱤᱭᱟᱱᱟᱜ ᱚᱱᱚᱞ ᱥᱮ ᱢᱚᱱᱚᱥᱛᱟᱛᱛᱤᱠ ᱵᱤᱥᱞᱮᱥᱚᱱᱢᱩᱞᱚᱠ ᱚᱱᱚᱞ ᱠᱟᱱ ᱛᱟᱭᱟ᱾ 2 ᱱᱚᱢᱵᱚᱨ ᱨᱮ ᱦᱮᱱᱟᱜ ᱟᱠᱟᱫᱟ ঝাড়খণ্ডের প্রাচীন ও আধুনিক ইতিহাসের সংক্ষিপ্ত সংগ্রহ, 1991 ᱥᱟᱞ ᱨᱮ ᱩᱪᱷᱟᱹᱱ ᱞᱮᱱᱟ᱾ ᱛᱟᱨᱯᱚᱨᱮ 3 ᱱᱚᱢᱵᱚᱨ ᱨᱮ ᱦᱮᱱᱟᱜ ᱟᱠᱟᱫᱟ ᱨᱚᱢᱡᱷᱚᱢ ᱯᱟᱛᱟᱢᱟᱹᱭ, 1991 ᱥᱟᱞ ᱨᱮ ᱩᱪᱷᱟᱹᱱ ᱞᱮᱱᱟ᱾ ᱛᱟᱨᱯᱚᱨᱮ ᱦᱮᱱᱟᱜ ᱟᱠᱟᱫᱟ ᱥᱤᱫᱩ ᱠᱟᱹᱱᱦᱩ ᱦᱩᱞ, 1991 ᱥᱟᱞ ᱨᱮ ᱱᱟᱜᱟᱢ ᱟᱱᱟᱜ ᱜᱨᱚᱱᱛᱷᱚ ᱠᱟᱱᱟ᱾ ᱱᱚᱣᱟ ᱠᱚ ᱡᱟᱦᱟᱸ ᱚᱱᱚᱞ ᱥᱟᱶᱦᱮᱫ ᱡᱷᱚᱛᱚ ᱜᱮ ᱵᱮᱥᱤᱨ ᱵᱷᱟᱜᱽ ᱜᱮ 1991 ᱡᱟᱦᱟᱸ ᱫᱚ ᱢᱩᱪᱟᱹᱫ ᱚᱠᱛᱚ ᱨᱮᱱᱟᱜ ᱥᱮ ᱟᱭᱟᱜ ᱢᱩᱪᱟᱹᱫ ᱡᱤᱭᱚᱱ ᱨᱮᱱᱟᱜ ᱱᱚᱣᱟ ᱠᱚ ᱚᱱᱚᱞ ᱠᱚᱫᱚ ᱩᱪᱷᱟᱹᱱ ᱟᱠᱟᱱ ᱛᱟᱭᱟ᱾ 1991, 1991 ᱱᱚᱣᱟ ᱠᱚ ᱡᱷᱚᱛᱚ ᱯᱨᱟᱭ ᱜᱮ ᱞᱟᱹᱭ ᱜᱟᱱᱚᱜᱼᱟ᱾ ᱢᱩᱪᱟᱹᱫ ᱚᱠᱛᱚ᱾ ᱛᱟᱨᱯᱚᱨᱮ ᱞᱤᱧ ᱢᱩᱪᱟᱹᱫ ᱪᱮᱫ ᱞᱮᱫᱟ, ᱥᱟᱱᱛᱟᱲᱤ ᱥᱟᱶᱦᱮᱫ ᱞᱟᱦᱟᱱᱛᱤ ᱨᱮ ᱚᱱᱚᱬᱦᱤᱭᱟᱹ ᱥᱮ ᱥᱟᱶᱦᱮᱫᱤᱭᱟᱹ ᱰᱚᱢᱚᱱᱟᱛᱷ ᱦᱟᱸᱥᱫᱟ ᱜᱚᱢᱠᱮᱭᱟᱜ ᱟᱹᱰᱤ ᱟᱥᱟᱢᱵᱷᱮᱲ ᱮᱱᱮᱢ ᱮ ᱫᱚᱦᱚ ᱦᱚᱴᱚ ᱟᱠᱟᱫᱟᱭ᱾ ᱥᱟᱶᱦᱮᱫ ᱪᱟᱨᱪᱟᱣ ᱪᱷᱟᱰᱟ ᱥᱟᱶᱛᱟ ᱟᱨ ᱞᱟᱠᱪᱟᱨ ᱞᱟᱦᱟᱱᱛᱤ ᱟᱱᱟᱜ ᱠᱟᱹᱢᱤ ᱥᱟᱶᱛᱮ ᱱᱟᱱᱟ ᱦᱩᱱᱟᱹᱨ ᱥᱚᱝᱥᱛᱷᱟ ᱥᱟᱶ ᱥᱮᱞᱮᱫ ᱠᱟᱛᱮ ᱠᱟᱹᱢᱤ ᱞᱮᱫᱟᱭ᱾ ᱧᱩᱛᱩᱢᱟᱱ ᱥᱟᱶᱦᱮᱫᱤᱭᱟᱹ ᱰᱚᱢᱚᱱᱟᱛᱷ ᱦᱟᱸᱥᱫᱟ ᱜᱚᱢᱠᱮ ᱫᱚ 1992 ᱥᱟᱞ ᱨᱮ 22ᱥᱮ ᱚᱜᱟᱥᱴ ᱢᱟᱦᱟ ᱦᱤᱞᱳᱜ ᱱᱚᱣᱟ ᱫᱷᱩᱲᱤ ᱫᱷᱟᱹᱨᱛᱤ ᱠᱷᱚᱱ ᱥᱮᱨᱢᱟ ᱯᱩᱨᱤ ᱛᱮᱭ ᱢᱚᱦᱰᱟ ᱟᱠᱟᱱᱟᱭ᱾ ᱡᱮ ᱱᱚᱜᱼᱚᱭ ᱡᱮ ᱱᱚᱰᱮ ᱜᱮ ᱦᱟᱸᱥᱫᱟ ᱜᱚᱢᱠᱮᱭᱟᱜ ᱠᱷᱟᱴᱚ ᱢᱟᱪᱷᱟ ᱩᱯᱨᱩᱢ ᱵᱚᱱ ᱵᱟᱰᱟᱭ ᱠᱮᱫᱟ, ᱩᱱᱤᱭᱟᱜ ᱥᱟᱱᱟᱢ ᱞᱮᱠᱟᱱᱟᱜ ᱚᱲᱮ ᱚᱲᱯᱟᱛ᱾ ᱟᱫᱚ ᱱᱚᱰᱮ ᱠᱷᱚᱱᱟᱜ ᱡᱟᱦᱟᱸ MCQ ᱠᱩᱠᱞᱤ ᱠᱚ ᱦᱤᱡᱩᱜᱼᱟ, ᱱᱚᱣᱟ ᱫᱚ ᱯᱚᱨᱮ ᱫᱷᱟᱣ ᱛᱮᱵᱚᱱ ᱜᱟᱞᱢᱟᱨᱟᱣᱟ᱾ ᱱᱚᱰᱮ ᱫᱚ ᱢᱤᱫᱴᱟᱝ ᱡᱟᱥᱴ ᱩᱱᱤᱭᱟᱜ ᱚᱲᱮ ᱚᱲᱯᱟᱛ ᱠᱷᱟᱴᱚ ᱪᱮ ᱜᱟᱞᱢᱟᱨᱟᱣ ᱢᱤᱫᱴᱟᱝ ᱴᱷᱮᱱ ᱵᱚᱱ ᱵᱟᱰᱟᱭ ᱠᱮᱫᱟ᱾ ᱛᱟᱭᱚᱢ ᱫᱟᱨᱟᱢ ᱛᱮ MCQ ᱮᱴᱟᱜ ᱮᱴᱟᱜ ᱥᱟᱶᱦᱮᱫ ᱠᱚᱣᱟᱜ ᱱᱚᱝᱠᱟ ᱚᱲᱮ ᱚᱲᱯᱟᱛ ᱵᱟᱰᱟᱭ ᱛᱟᱭᱚᱢ ᱢᱤᱫᱴᱟᱝ PDF ᱵᱮᱱᱟᱣ ᱠᱟᱛᱮᱫ MCQ ᱠᱩᱠᱞᱤ ᱱᱚᱣᱟ ᱠᱚ ᱵᱮᱱᱟᱣ ᱦᱩᱭᱩᱜᱼᱟ ᱮᱵᱚᱝ ᱚᱱᱟ ᱵᱷᱤᱰᱤᱭᱳ ᱦᱚᱸ ᱟᱯᱮ ᱠᱚ ᱮᱢᱟ ᱯᱮ ᱦᱩᱭᱩᱜᱼᱟ᱾ ᱛᱚ ᱱᱚᱜᱼᱚ ᱱᱚᱣᱟ ᱠᱚ ᱟᱜᱮ ᱵᱟᱰᱟᱭ ᱦᱩᱭᱩᱜᱼᱟ, ᱯᱟᱲᱦᱟᱜ ᱦᱩᱭᱩᱜᱼᱟ ᱴᱳᱴᱟᱞᱤ, ᱛᱟᱨᱯᱚᱨᱮ MCQ ᱠᱩᱠᱞᱤ ᱫᱚ ᱯᱟᱲᱦᱟᱣ ᱞᱟᱹᱠᱛᱤ ᱢᱮᱱᱟᱜ ᱟᱠᱟᱫᱟ᱾ ᱵᱟᱠᱷᱟᱱ ᱥᱩᱫᱷᱩ MCQ ᱠᱩᱠᱞᱤ ᱠᱚ ᱯᱟᱲᱦᱟᱣ ᱠᱟᱛᱮᱫ ᱫᱚ ᱵᱟᱝ ᱜᱟᱱᱚᱜᱼᱟ᱾ ᱩᱱᱠᱩᱣᱟᱜ ᱢᱤᱫᱴᱟᱝ, ᱢᱟᱱᱮ ᱡᱟᱦᱟᱸ ᱫᱚ ᱱᱚᱣᱟ ᱵᱮᱱᱟᱣ ᱦᱩᱭᱩᱜ ᱠᱟᱱᱟ ᱦᱩᱰᱤᱧ ᱢᱟᱪᱷᱟᱛᱮ ᱠᱷᱟᱴᱚ ᱩᱯᱨᱩᱢ, ᱱᱚᱝᱠᱟᱱᱟᱜ ᱩᱱᱠᱩ ᱤᱫᱤ ᱠᱟᱛᱮ ᱯᱟᱲᱦᱟᱣ ᱦᱩᱭᱩᱜᱼᱟ᱾ ᱥᱩᱫᱷᱩ MCQ ᱯᱟᱲᱦᱟᱣ ᱞᱮᱱᱠᱷᱟᱱ ᱫᱚ ᱵᱟᱝ ᱜᱟᱱᱚᱜᱼᱟ᱾ ᱱᱮᱴ ᱥᱮᱴ ᱵᱟ ᱡᱟᱦᱟᱸ ᱞᱟᱹᱜᱤᱫ SSC ᱡᱟᱦᱟᱸ ᱞᱟᱹᱜᱤᱫ ᱜᱮᱵᱚᱱ ᱞᱟᱹᱭ ᱠᱮᱫ, ᱥᱩᱫᱷᱩ MCQ ᱴᱟᱭᱤᱯᱟᱜ ᱠᱩᱠᱞᱤ ᱠᱚ ᱯᱟᱲᱦᱟᱣ ᱠᱟᱛᱮ ᱫᱚ ᱵᱟᱝ ᱵᱚᱱ ᱯᱟᱥ ᱫᱟᱲᱮᱭᱟᱜᱼᱟ ᱢᱮᱱ ᱜᱟᱱᱚᱜᱼᱟ, ᱦᱮᱸ ᱥᱮ᱾ ᱡᱚᱛᱚ ᱞᱮᱠᱟᱱ ᱯᱟᱲᱦᱟᱜ ᱦᱩᱭᱩᱜ ᱠᱟᱫᱟ ᱚᱲᱮ ᱚᱲᱯᱟᱛ, ᱛᱚᱵᱮ ᱟᱹᱱᱤᱡ ᱟᱢ ᱱᱟᱯᱟᱭ ᱚᱨᱡᱚ ᱵᱚᱱ ᱧᱟᱢ ᱫᱟᱲᱮᱭᱟᱜᱼᱟ᱾ ᱢᱟ ᱮᱱᱠᱷᱟᱱ ᱱᱚᱰᱮ ᱜᱮ ᱛᱮᱦᱮᱧᱟᱜ ᱵᱷᱤᱰᱤᱭᱳ ᱫᱚ ᱢᱩᱪᱟᱹᱫᱚᱜ ᱠᱟᱱᱟ᱾ ᱛᱟᱭᱚᱢ ᱛᱮ ᱟᱨᱚ ᱥᱟᱶᱛᱮ ᱠᱚ, ᱮᱴᱟᱜ ᱥᱟᱶᱛᱮ ᱠᱚ ᱥᱟᱶᱛᱮ ᱡᱟᱦᱟᱸ ᱫᱚ ᱞᱟᱹᱭᱚᱜ ᱠᱟᱱᱟ MCQ PDF, ᱚᱱᱠᱟᱱᱟᱜ ᱠᱩᱠᱞᱤ ᱦᱚᱸ ᱵᱮᱱᱟᱜᱼᱟ, ᱵᱟᱝ ᱵᱮᱱᱟᱜ ᱫᱚ ᱵᱟᱝ᱾ ᱯᱳᱭᱞᱳ ᱫᱚ ᱟᱫᱚ ᱱᱩᱠᱩᱣᱟᱜ ᱜᱮ ᱚᱲᱮ ᱚᱲᱯᱟᱛ ᱱᱚᱝᱠᱟᱱᱟᱜ, ᱱᱚᱝᱠᱟ ᱠᱟᱛᱮ ᱩᱱᱠᱩ ᱯᱟᱲᱦᱟᱣ ᱠᱚ ᱦᱩᱭᱩᱜ ᱛᱟᱵᱚᱱᱟ᱾